ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱤᱧ ᱟᱯᱮ ᱠᱚ ᱥᱟᱢᱟᱝ ᱨᱮ ᱢᱤᱫᱴᱮᱱ ᱟᱹᱰᱤ ᱱᱟᱯᱟᱭ ᱥᱟᱸᱫᱮᱥ ᱟᱛᱮ ᱤᱧ ᱥᱮᱴᱮᱨ ᱟᱠᱟᱱᱟ᱾ ᱟᱨ ᱚᱱᱟ ᱥᱟᱸᱫᱮᱥ ᱫᱚ ᱦᱩᱭᱩᱜ ᱠᱟᱱᱟ ᱜᱟᱭᱟᱱ ᱥᱟᱸᱫᱮᱥ᱾ ᱵᱟᱸᱫᱷᱱᱤ ᱴᱟᱨ ᱯᱷᱩᱴᱵᱚᱞ ᱮᱱᱮᱡ ᱴᱟᱺᱰᱤ ᱛᱮ, ᱵᱟᱸᱫᱷᱱᱤ ᱴᱟᱨ ᱯᱷᱩᱴᱵᱚᱞ ᱮᱱᱮᱡ ᱴᱟᱺᱰᱤ ᱛᱮ, ᱵᱟᱸᱫᱷᱱᱤ ᱴᱟᱨ ᱯᱷᱩᱴᱵᱚᱞ ᱮᱱᱮᱡ ᱴᱟᱺᱰᱤ ᱛᱮ, ᱵᱟᱸᱫᱷᱱᱤ ᱴᱟᱨ ᱯᱷᱩᱴᱵᱚᱞ ᱮᱱᱮᱡ ᱴᱟᱺᱰᱤ ᱛᱮ ᱜᱚᱴᱟ ᱢᱤᱫ ᱧᱤᱫᱟᱹ ᱡᱟᱛᱨᱟ ᱵᱚᱱ ᱧᱮᱞᱟ, ᱡᱟᱛᱨᱟ ᱵᱚᱱ ᱧᱮᱞᱟ, ᱡᱟᱛᱨᱟ ᱵᱚᱱ ᱧᱮᱞᱟ, ᱡᱟᱛᱨᱟ ᱵᱚᱱ ᱧᱮᱞᱟ, ᱡᱟᱛᱨᱟ ᱵᱚᱱ ᱧᱮᱞᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ᱾ ᱟᱞᱮ ᱟᱹᱫᱤᱵᱟᱹᱥᱤ ᱱᱟᱣ ᱭᱩᱵᱚᱠ ᱵᱤᱠᱟᱥ ᱥᱚᱢᱤᱛᱤ ᱵᱟᱸᱫᱷᱱᱤ ᱴᱟᱲ ᱥᱩᱱᱫᱚᱨ ᱯᱟᱦᱟᱲᱤ ᱯᱩᱨᱵᱤ ᱴᱩᱸᱰᱤ ᱨᱮᱱ ᱡᱩᱣᱟᱹᱱ ᱠᱚᱲᱟ ᱠᱚᱣᱟᱜ ᱥᱟᱵ ᱥᱟᱢᱴᱟᱣ ᱛᱮ ᱟᱨ ᱢᱟᱨᱮ ᱩᱨᱤᱡ ᱯᱩᱨᱩᱫᱷᱩᱞ ᱦᱟᱲᱟᱢ ᱠᱚᱣᱟᱜ ᱠᱩᱞᱟᱹᱣ ᱡᱩᱲᱟᱹᱣ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱫᱟᱸᱥᱟᱭ ᱧᱮᱧᱮᱞ ᱞᱟᱥᱟᱲᱦᱮᱫ ᱛᱮ ᱟᱞᱮ ᱵᱟᱸᱫᱷᱱᱤ ᱴᱟᱲ ᱯᱷᱩᱴᱵᱚᱞ ᱮᱱᱮᱡ ᱴᱟᱺᱰᱤ ᱨᱮ ᱢᱤᱫ ᱧᱤᱫᱟᱹ ᱡᱟᱛᱨᱟ ᱞᱮ ᱩᱫᱩᱜ ᱦᱚᱪᱚᱭᱮᱫᱟ᱾ ᱦᱮᱸ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱫᱟᱸᱥᱟᱭ ᱧᱮᱧᱮᱞ ᱞᱟᱥᱟᱲᱦᱮᱫ ᱛᱮ ᱟᱞᱮ ᱵᱟᱸᱫᱷᱱᱤ ᱴᱟᱲ ᱯᱷᱩᱴᱵᱚᱞ ᱮᱱᱮᱡ ᱴᱟᱺᱰᱤ ᱨᱮ ᱢᱤᱫ ᱧᱤᱫᱟᱹ ᱡᱟᱛᱨᱟ ᱞᱮ ᱩᱫᱩᱜ ᱦᱚᱪᱚᱭᱮᱫᱟ᱾ ᱫᱤᱥᱟᱹ ᱛᱟᱦᱮᱱ ᱛᱟᱵᱚᱱ ᱢᱟ ᱯᱩᱨᱵᱤ ᱴᱩᱸᱰᱤ ᱫᱷᱟᱱᱵᱟᱫᱽ ᱵᱟᱸᱫᱷᱱᱤ ᱴᱟᱲ ᱯᱷᱩᱴᱵᱚᱞ ᱮᱱᱮᱡ ᱴᱟᱺᱰᱤ ᱨᱮ᱾ ᱦᱮᱸ, ᱟᱨ ᱥᱟᱱᱟᱢ ᱦᱚᱲ ᱜᱮᱵᱚᱱ ᱫᱤᱥᱟᱹ ᱠᱟᱜ ᱢᱟ ᱯᱩᱨᱵᱤ ᱴᱩᱸᱰᱤ ᱫᱷᱟᱱᱵᱟᱫᱽ ᱵᱟᱸᱫᱷᱱᱤ ᱴᱟᱲ ᱯᱷᱩᱴᱵᱚᱞ ᱮᱱᱮᱡ ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱱᱰᱟ ᱜᱚᱴᱟ ᱢᱟᱦᱟ, ᱤᱝᱨᱮᱡᱤ 23 ᱚᱠᱴᱳᱵᱚᱨ 2023, ᱵᱟᱝᱞᱟ 5 ᱠᱟᱨᱛᱤᱠ ᱫᱤᱱ ᱥᱳᱢᱵᱟᱨ ᱦᱤᱞᱳᱜ᱾ ᱦᱮᱸ, ᱤᱝᱨᱮᱡᱤ 23 ᱚᱠᱴᱳᱵᱚᱨ 2023, ᱵᱟᱝᱞᱟ 5 ᱠᱟᱨᱛᱤᱠ ᱫᱤᱱ ᱥᱳᱢᱵᱟᱨ ᱦᱤᱞᱳᱜ᱾ ᱜᱚᱴᱟ ᱢᱤᱫ ᱧᱤᱫᱟᱹ ᱡᱟᱛᱨᱟ ᱩᱫᱩᱜ ᱦᱚᱪᱚᱭ ᱞᱟᱹᱜᱤᱫ ᱯᱩᱨᱩᱞᱤᱭᱟᱹ ᱯᱚᱥᱪᱤᱢ ᱵᱟᱝᱜᱟᱞ ᱠᱷᱚᱱ ᱞᱮ ᱨᱟᱭᱵᱟᱨ ᱵᱟᱹᱱᱤᱡ ᱟᱹᱜᱩᱭ ᱠᱟᱱᱟ᱾ ᱯᱩᱨᱩᱞᱤᱭᱟᱹ ᱯᱚᱥᱪᱤᱢ ᱵᱟᱝᱜᱟᱞ ᱨᱮᱱ ᱥᱩᱯᱟᱨᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ ᱪᱟᱸᱫᱳ ᱛᱟᱨᱟᱥ ᱚᱯᱮᱨᱟ᱾ ᱪᱟᱸᱫᱳ ᱛᱟᱨᱟᱥ ᱚᱯᱮᱨᱟ᱾ ᱪᱟᱸᱫᱳ ᱛᱟᱨᱟᱥ ᱚᱯᱮᱨᱟ᱾ ᱪᱟᱸᱫᱳ ᱛᱟᱨᱟᱥ ᱚᱯᱮᱨᱟ᱾ ᱟᱨ ᱪᱟᱸᱫᱳ ᱛᱟᱨᱟᱥ ᱚᱯᱮᱨᱟ ᱦᱚᱛᱮᱡ ᱛᱮᱜᱮ ᱛᱚ ᱱᱟ ᱵᱟᱪᱷᱟ ᱮᱠᱮᱱ ᱦᱤᱴ ᱦᱤᱴ ᱮᱞᱵᱟᱢ ᱥᱴᱟᱨ ᱠᱚ ᱟᱛᱮ ᱜᱚᱴᱟ ᱢᱤᱫ ᱧᱤᱫᱟᱹ ᱠᱚ ᱩᱫᱩᱜ ᱟᱵᱚᱱᱟ᱾ ᱱᱮᱥᱟ ᱥᱟᱹᱛ ᱥᱟᱯᱲᱟᱣ ᱟᱠᱟᱱ ᱥᱩᱯᱟᱨ ᱠᱷᱚᱱ ᱥᱩᱯᱟᱨᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ᱾ ᱟᱥ ᱤᱧ ᱟᱢ ᱨᱮ ᱜᱟᱛᱮ, ᱟᱥᱨᱟ ᱛᱤᱸᱜᱩᱱ ᱛᱤᱧ ᱢᱮ ᱥᱟᱹᱨᱤ ᱫᱩᱞᱟᱹᱲ ᱪᱟᱞ ᱠᱟᱛᱮ᱾ ᱟᱞᱚᱢ ᱵᱟᱹᱜᱤᱭᱟᱹᱧᱟ ᱫᱚᱦᱚ ᱠᱟᱹᱧ ᱢᱮ ᱠᱚᱞᱮ ᱨᱮ, ᱪᱮᱫ ᱨᱮᱢ ᱪᱤᱠᱟᱹᱭᱮᱱᱟ ᱜᱟᱛᱮ ᱱᱤᱛ ᱫᱚᱢ ᱟᱹᱲᱤᱥᱟᱹᱧ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱤᱜᱮ, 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 ᱪᱤᱠᱟᱹᱛᱮ ᱟᱢ ᱫᱚᱢ ᱱᱚᱝᱠᱟᱱᱟ ᱢᱟᱥᱮ? ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱱᱚᱜᱼᱚᱭ ᱢᱟ ᱧᱮᱞ ᱢᱮ, ᱫᱩᱞᱟᱹᱲ ᱥᱮᱸᱜᱮᱞ ᱛᱮ ᱡᱤᱣᱤ ᱛᱤᱧ ᱦᱤᱞᱳᱜ ᱠᱟᱱ᱾ ᱥᱟᱶᱛᱮ ᱜᱚᱴᱟ ᱢᱤᱫ ᱧᱤᱫᱟᱹ ᱵᱚᱱ ᱧᱮᱞ ᱧᱟᱢ ᱠᱚᱣᱟ ᱮᱞᱵᱚᱢ ᱠᱩᱭᱤᱱ ᱮᱞᱵᱚᱢ ᱦᱤᱨᱳᱭᱤᱱ ᱯᱟᱫᱢᱟ ᱢᱩᱨᱢᱩ ᱟᱨ ᱮᱞᱵᱚᱢ ᱥᱴᱟᱨ ᱮᱞᱵᱚᱢ ᱦᱤᱨᱳ ᱨᱳᱢᱤᱭᱳ ᱵᱟᱥᱠᱮ᱾ ᱡᱟᱛᱨᱟ ᱦᱤᱨᱳ ᱮᱢᱯᱤ ᱢᱩᱨᱢᱩ᱾ ᱡᱟᱛᱨᱟ ᱦᱤᱨᱳ ᱜᱳᱛᱚᱢ ᱢᱟᱱᱰᱤ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ 100 ᱴᱟᱠᱟ, 100 ᱴᱟᱠᱟ, 100 ᱴᱟᱠᱟ ᱟᱨ VIP ᱢᱟᱹᱪᱤ ᱨᱮᱫᱚ 150 ᱴᱟᱠᱟ, 150 ᱴᱟᱠᱟ, 150 ᱴᱟᱠᱟ ᱥᱩᱢᱩᱝ᱾ ᱦᱮᱸ, ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ 100 ᱴᱟᱠᱟ, VIP ᱢᱟᱹᱪᱤ ᱨᱮᱫᱚ 150 ᱴᱟᱠᱟ, ᱚᱛ ᱨᱮᱫᱚ 100 ᱴᱟᱠᱟ ᱟᱨ VIP ᱢᱟᱹᱪᱤ ᱨᱮᱫᱚ 150 ᱴᱟᱠᱟ ᱥᱩᱢᱩᱝ᱾ ᱮᱱᱟ ᱮ ᱯᱩᱞ, ᱪᱮᱫ ᱤᱧ ᱞᱟᱹᱭᱟ ᱢᱟᱭᱟ ᱫᱩᱠ ᱨᱮᱭᱟᱜ ᱠᱟᱛᱷᱟ᱾ ᱥᱤᱧ ᱧᱤᱫᱟᱹᱧ ᱩᱭᱦᱟᱹᱨ ᱫᱟ ᱟᱹᱬᱤᱡ ᱠᱟᱛᱮ ᱵᱟᱹᱛᱤ, ᱥᱤᱧ ᱧᱤᱫᱟᱹᱧ ᱩᱭᱦᱟᱹᱨ ᱫᱟ ᱟᱹᱬᱤᱡ ᱠᱟᱛᱮ ᱵᱟᱹᱛᱤ᱾ ᱯᱟᱹᱫᱽᱱᱤᱴᱟᱲ ᱛᱮ ᱡᱟᱛᱨᱟ ᱧᱮᱞᱤᱧ ᱪᱟᱞᱟᱜᱼᱟ, ᱥᱟᱵ ᱠᱟᱛᱮ ᱚᱠᱚᱭᱟᱜ ᱛᱤ? ᱦᱮᱸ, ᱟᱞᱚᱢ ᱩᱭᱦᱟᱹᱨᱟ ᱥᱤᱧ ᱧᱤᱫᱟᱹ ᱟᱞᱚᱢ ᱟᱹᱬᱤᱡᱟ ᱵᱟᱹᱛᱤ, ᱟᱞᱚᱢ ᱩᱭᱦᱟᱹᱨᱟ ᱥᱤᱧ ᱧᱤᱫᱟᱹ ᱟᱞᱚᱢ ᱟᱹᱬᱤᱡᱟ ᱵᱟᱹᱛᱤ, ᱯᱩᱨᱟᱹ ᱛᱟᱢ ᱜᱮᱭᱟ ᱟᱥᱟ ᱢᱚᱱᱮ ᱪᱚᱴ ᱪᱟᱸᱫᱳ ᱢᱮᱱᱟᱭ ᱥᱟᱹᱠᱷᱤ᱾ ᱦᱮᱸ, ᱚᱱᱟ ᱛᱮᱜᱮ ᱛᱚᱧ ᱢᱮᱛᱟᱢ ᱠᱟᱱᱟ ᱯᱷᱩᱞ, ᱟᱞᱚ ᱱᱟ ᱵᱟᱪᱷᱟᱢ ᱡᱟᱯᱟᱜ ᱵᱟᱲᱟᱭ ᱦᱚᱲᱟᱜ ᱠᱩᱰᱟᱹᱢ ᱥᱟᱛᱮ, ᱟᱞᱚ ᱱᱟ ᱵᱟᱪᱷᱟᱢ ᱡᱟᱯᱟᱜ ᱵᱟᱲᱟᱭ ᱦᱚᱲᱟᱜ ᱠᱩᱰᱟᱹᱢ ᱥᱟᱛᱮ, ᱯᱷᱳᱱ ᱠᱟᱛᱮ ᱦᱚᱦᱚᱣᱟᱭ ᱢᱮ ᱟᱢᱨᱮᱱ ᱫᱩᱞᱟᱹᱲ ᱜᱟᱛᱮ᱾ ᱦᱮᱸ, ᱦᱮᱡ ᱞᱮᱱ ᱠᱷᱟᱱᱮ ᱨᱟᱹᱥᱠᱟᱹ ᱜᱮ ᱟᱢᱨᱮᱱ ᱫᱩᱞᱟᱹᱲ ᱜᱟᱛᱮ, ᱦᱮᱡ ᱞᱮᱱ ᱠᱷᱟᱱᱮ ᱨᱟᱹᱥᱠᱟᱹ ᱜᱮ ᱟᱢᱨᱮᱱ ᱫᱩᱞᱟᱹᱲ ᱜᱟᱛᱮ, ᱯᱟᱹᱫᱽᱱᱤᱴᱟᱲ ᱛᱮ ᱡᱟᱛᱨᱟ ᱧᱮᱞ ᱵᱚᱱ ᱪᱟᱞᱟᱜᱼᱟ ᱜᱟᱛᱮ ᱜᱟᱯᱟᱛᱮ᱾ ᱫᱤᱥᱟᱹ ᱫᱚᱦᱚ ᱠᱟᱜ ᱢᱮ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 23 ᱚᱠᱴᱳᱵᱚᱨ 2023, ᱵᱟᱝᱞᱟ 5 ᱠᱟᱨᱛᱤᱠ ᱫᱤᱱ ᱥᱳᱢᱵᱟᱨ ᱦᱤᱞᱳᱜ᱾ ᱦᱮᱸ, ᱟᱨ ᱥᱟᱱᱟᱢ ᱦᱚᱲ ᱜᱮ ᱫᱤᱥᱟᱹ ᱫᱚᱦᱚ ᱠᱟᱜ ᱛᱟᱵᱚᱱ ᱯᱮ, ᱤᱝᱨᱮᱡᱤ 23 ᱚᱠᱴᱳᱵᱚᱨ 2023, ᱵᱟᱝᱞᱟ 5 ᱠᱟᱨᱛᱤᱠ ᱫᱤᱱ ᱥᱳᱢᱵᱟᱨ ᱦᱤᱞᱳᱜ᱾ ᱪᱟᱸᱫᱳ ᱛᱟᱨᱟᱥ ᱚᱯᱮᱨᱟ ᱨᱟᱹᱥᱠᱟᱹᱭ ᱦᱟᱹᱴᱤᱧ ᱞᱟᱹᱜᱤᱫ᱾ ᱪᱟᱸᱫᱳ ᱛᱟᱨᱟᱥ ᱚᱯᱮᱨᱟ ᱨᱚᱢᱚᱡᱮ ᱪᱟᱞ ᱞᱟᱹᱜᱤᱫ᱾ ᱪᱟᱸᱫᱳ ᱛᱟᱨᱟᱥ ᱚᱯᱮᱨᱟ ᱵᱩᱡᱽ ᱵᱩᱡᱷᱟᱹᱣ ᱵᱩᱫᱽᱫᱷᱤ ᱮᱢᱚᱜ ᱞᱟᱹᱜᱤᱫ᱾ ᱪᱟᱸᱫᱳ ᱛᱟᱨᱟᱥ ᱚᱯᱮᱨᱟ ᱟᱹᱠᱤᱞ ᱜᱮᱭᱟᱱᱮ ᱮᱢᱚᱜ ᱞᱟᱹᱜᱤᱫ᱾ ᱦᱮᱸ, ᱟᱞᱮ ᱯᱟᱹᱫᱽᱱᱤᱴᱟᱲ ᱯᱷᱩᱴᱵᱚᱞ ᱮᱱᱮᱡ ᱴᱟᱺᱰᱤ ᱨᱮ ᱪᱟᱸᱫᱳ ᱛᱟᱨᱟᱥ ᱚᱯᱮᱨᱟᱭ ᱥᱚᱨᱚ ᱵᱚᱨᱚᱭᱮᱫ ᱠᱟᱱ᱾ ᱦᱮᱸ, ᱟᱞᱮ ᱯᱟᱹᱫᱽᱱᱤᱴᱟᱲ ᱯᱷᱩᱴᱵᱚᱞ ᱮᱱᱮᱡ ᱴᱟᱺᱰᱤ ᱨᱮ ᱪᱟᱸᱫᱳ ᱛᱟᱨᱟᱥ ᱚᱯᱮᱨᱟᱭ ᱰᱤᱝ ᱰᱟᱹᱵᱩᱨᱮᱫ ᱠᱟᱱ᱾ ᱚᱱᱚᱞᱤᱭᱟᱹ ᱥᱟᱯᱲᱟᱣ ᱮᱢᱟᱱ ᱢᱟᱥᱴᱟᱨ ᱫᱟᱫᱟ ᱵᱟᱫᱚᱞᱤ ᱜᱚᱢᱠᱮ ᱛᱟᱹᱠᱤᱱᱟᱜ᱾ ᱱᱮᱥᱟ ᱥᱟᱹᱛ ᱥᱟᱯᱲᱟᱣ ᱟᱠᱟᱱ ᱨᱚᱢ ᱡᱷᱚᱢ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ᱾ ᱟᱥ ᱤᱧᱟᱹᱜ ᱟᱢᱨᱮ ᱜᱟᱛᱮ ᱟᱥᱨᱟ ᱛᱤᱸᱜᱩᱱ ᱛᱤᱧ ᱢᱮ ᱥᱟᱹᱨᱤ ᱫᱩᱞᱟᱹᱲ ᱪᱟᱞ ᱠᱟᱛᱮ᱾ ᱟᱞᱚᱢ ᱵᱟᱹᱜᱤᱭᱟᱹᱧᱟ ᱫᱚᱦᱚ ᱠᱟᱹᱧ ᱢᱮ ᱠᱚᱞᱮ ᱨᱮ, ᱪᱮᱫ ᱨᱮᱢ ᱪᱮᱠᱟᱭᱮᱱᱟ ᱜᱟᱛᱮ ᱱᱤᱛ ᱫᱚᱢ ᱟᱹᱲᱤᱥᱟᱹᱧ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱤᱜᱮ, ᱥᱟᱹᱨᱤᱜᱮ, ᱥᱟᱹᱨᱤᱜᱮ ᱪᱮᱫᱟᱜ ᱱᱤᱛᱚᱜ ᱫᱚ ᱟᱢ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ? ᱱᱚᱜᱼᱚᱭ ᱢᱟ ᱧᱮᱞ ᱛᱤᱧ ᱢᱮ ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱯᱟᱹᱫᱽᱱᱤᱴᱟᱲ ᱯᱷᱩᱴᱵᱚᱞ ᱮᱱᱮᱡ ᱴᱟᱺᱰᱤ ᱨᱮ ᱜᱚᱴᱟ ᱢᱤᱫ ᱧᱤᱫᱟᱹ ᱪᱟᱸᱫᱳ ᱛᱟᱨᱟᱥ ᱚᱯᱮᱨᱟᱣᱟᱜ ᱡᱟᱛᱨᱟ ᱧᱮᱞ ᱦᱤᱡᱩᱜ ᱞᱟᱹᱜᱤᱫ ᱟᱨ ᱦᱤᱴ ᱦᱤᱴ ᱮᱞᱵᱚᱢ ᱥᱴᱟᱨ ᱠᱚ ᱧᱮᱞ ᱦᱤᱡᱩᱜ ᱞᱟᱹᱜᱤᱫ ᱦᱚᱨ ᱰᱟᱦᱟᱨ ᱫᱚ ᱦᱩᱭᱩᱜ ᱠᱟᱱᱟ ᱞᱚᱫᱽᱨᱤᱭᱟᱹ ᱢᱳᱲ ᱠᱷᱚᱱ ᱯᱩᱨᱩᱵ ᱱᱟᱠᱷᱟ 5 ᱠᱤᱞᱳᱢᱤᱴᱟᱨ, ᱠᱟᱨᱟᱢᱫᱟ ᱠᱷᱚᱱ ᱫᱟᱹᱠᱷᱤᱱ ᱱᱟᱠᱷᱟ 4 ᱠᱤᱞᱳᱢᱤᱴᱟᱨ, ᱥᱟᱦᱟᱨᱯᱩᱨᱟ ᱢᱳᱲ ᱠᱷᱚᱱ ᱯᱚᱥᱪᱤᱢ ᱱᱟᱠᱷᱟ 3 ᱠᱤᱞᱳᱢᱤᱴᱟᱨ, ᱠᱤᱞᱳᱢᱤᱴᱟᱨ ᱟᱨ ᱥᱚᱝᱜᱨᱟᱢᱰᱤ ᱢᱳᱲ ᱠᱷᱚᱱ ᱯᱩᱨᱩᱵ ᱱᱟᱠᱷᱟ 3 ᱠᱤᱞᱳᱢᱤᱴᱟᱨ᱾ ᱮᱠᱟᱞ ᱛᱮ ᱥᱩᱡᱷᱤ ᱟᱞᱮ ᱯᱟᱹᱱᱫᱽᱱᱤᱴᱟᱲ ᱡᱟᱛᱨᱟ ᱜᱟᱭᱟᱱ ᱧᱮᱧᱮᱞ ᱴᱟᱺᱰᱤ᱾